ᱥᱟᱱᱟᱢ ᱠᱚ ᱡᱚᱦᱟᱨ᱾ ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱯᱮᱲᱟ ᱦᱚᱲ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚᱵᱮ ᱛᱮᱦᱮᱧᱟᱜ ᱛᱟᱹᱨᱤᱠᱷ ᱫᱚ ᱦᱩᱭᱩᱜ ᱠᱟᱱᱟ 10 ᱡᱟᱱᱩᱣᱟᱨᱤ 2026, ᱥᱚᱱᱤᱵᱟᱨ᱾ ᱛᱚᱵᱮ ᱛᱮᱦᱮᱧ ᱫᱚ ᱱᱟᱜ ᱱᱚᱝᱠᱟᱱ ᱵᱞᱚᱜ ᱵᱷᱤᱰᱤᱭᱳᱧ ᱫᱮᱠᱷᱟᱣ ᱟᱵᱚᱱᱟ, ᱡᱟᱦᱟᱸ ᱪᱮ ᱱᱚᱣᱟ ᱵᱟᱹᱣᱰᱤ ᱞᱟᱹᱜᱤᱫ ᱞᱮ ᱨᱮᱰᱤᱜ ᱠᱟᱱᱟ ᱱᱟᱜ᱾ ᱟᱞᱮ ᱱᱚᱰᱮ ᱡᱟᱦᱮᱨ ᱟᱦᱟᱨ ᱞᱮ ᱢᱮᱱᱟ, ᱫᱩᱢᱦᱟᱹ ᱯᱷᱮᱰ ᱨᱮ, ᱚᱸᱰᱮ ᱜᱮ ᱱᱟᱜ ᱫᱤᱱ ᱠᱟᱞᱚᱢ ᱦᱚᱸ ᱠᱤᱪᱷᱤ ᱦᱟᱹᱠᱩ ᱞᱮ ᱟᱲᱟᱜ ᱞᱮᱫ ᱠᱚᱣᱟ, ᱟᱨ ᱚᱱᱟ ᱢᱟᱲᱟᱝ ᱥᱮᱨᱢᱟ ᱦᱚᱸᱞᱮ ᱟᱲᱟᱜ ᱞᱮᱫ ᱠᱚᱣᱟ, ᱩᱱᱠᱩ ᱠᱚᱫᱚ ᱠᱤᱪᱷᱤ ᱞᱮ ᱥᱟᱵ ᱠᱚᱢ ᱧᱚᱜ ᱞᱮᱫ ᱠᱚᱣᱟ᱾ ᱛᱚ ᱱᱮᱥ ᱱᱟᱜ ᱟᱨᱦᱚᱸ JCB ᱛᱮ ᱞᱟ ᱦᱚᱪᱚᱭᱮᱫᱼᱟ ᱞᱮ, ᱚᱱᱟ ᱰᱨᱮᱱ ᱞᱮᱠᱟ ᱱᱟᱜ ᱯᱷᱩᱲ ᱟᱸᱡᱮᱫᱟᱞᱮ ᱟᱨ ᱞᱮ ᱦᱟᱹᱠᱩ ᱞᱮ ᱥᱟᱵ ᱠᱚᱣᱟ ᱱᱟᱜ᱾ ᱛᱚᱵᱮ ᱛᱤᱱᱟᱹᱜ ᱞᱮ ᱧᱟᱢ ᱠᱚᱣᱟ, ᱛᱤᱱᱟᱹᱜ ᱵᱟᱝ, ᱚᱱᱟ ᱢᱟ ᱱᱟᱜ ᱛᱟᱭᱚᱢᱟᱜ ᱥᱮᱠᱮᱱᱰ ᱵᱞᱚᱜ ᱵᱷᱤᱰᱤᱭᱳ ᱨᱮᱱᱟᱜ ᱯᱮ ᱧᱟᱢ ᱫᱟᱲᱮᱭᱟᱜᱼᱟ᱾ ᱛᱚᱵᱮ ᱚᱠᱟ ᱦᱤᱞᱳᱜ ᱞᱮ ᱥᱟᱵ ᱠᱚᱣᱟ, ᱚᱱᱟ ᱦᱚᱸ ᱱᱟᱜ ᱤᱧ ᱞᱟᱹᱭ ᱛᱚᱨᱟ ᱠᱟᱜ ᱠᱟᱱᱟ᱾ ᱚᱱᱟ ᱫᱚ ᱱᱟᱜ ᱵᱟᱹᱣᱰᱤ ᱦᱤᱞᱳᱜ ᱞᱮ ᱥᱟᱵ ᱠᱚᱣᱟ᱾ ᱛᱚᱵᱮ ᱛᱮᱦᱮᱧ ᱠᱷᱚᱱ ᱜᱮ ᱱᱟᱜ ᱢᱟᱱᱮ JCB ᱛᱮ ᱯᱷᱩᱲ ᱫᱚᱞᱮ ᱯᱷᱩᱲ ᱦᱚᱪᱚᱭᱮᱫᱼᱟ ᱱᱟᱜ᱾ ᱛᱚᱵᱮ ᱫᱮᱞᱟ ᱵᱚᱱ, ᱱᱚᱣᱟ ᱵᱞᱚᱜ ᱵᱷᱤᱰᱤᱭᱳ ᱫᱚ ᱱᱟᱜ ᱟᱹᱰᱤ ᱱᱟᱯᱟᱭᱟ ᱟᱨ ᱡᱚᱛᱚ ᱠᱚᱜᱮ ᱵᱚᱱ ᱧᱮᱞ ᱥᱟᱸᱜᱮᱭᱟ᱾ ᱫᱮᱞᱟ ᱵᱚᱱ ᱮᱱᱠᱷᱟᱱ ᱱᱚᱣᱟ ᱵᱞᱚᱜ ᱵᱷᱤᱰᱤᱭᱳ ᱦᱟᱱᱛᱮ ᱢᱟᱲᱟᱝ ᱥᱮᱫ ᱵᱚᱱ ᱧᱮᱞ ᱤᱫᱤ ᱢᱟ᱾ ᱱᱚᱣᱟ ᱨᱟᱥᱛᱟ ᱛᱮ ᱡᱟᱦᱟᱱᱟᱜ ᱠᱚ ᱪᱟᱞᱟᱜ ᱠᱟᱱᱟ, ᱱᱩᱠᱩ ᱫᱚ ᱟᱵᱚᱨᱮᱱ ᱠᱚᱲᱟ ᱠᱚᱜᱮ ᱱᱟᱜ ᱚᱱᱠᱟ ᱛᱮᱠᱚ ᱟᱹᱪᱩᱨᱚᱜᱼᱟ ᱦᱟᱱᱟ ᱟᱦᱟᱨ ᱟᱲᱮᱛᱮ᱾ ᱟᱨ ᱚᱱᱛᱮ ᱡᱟᱦᱟᱸ ᱨᱟᱥᱛᱟ ᱱᱟᱜ ᱵᱚᱱ ᱧᱮᱞᱮᱜᱼᱟ, ᱚᱱᱟ ᱫᱚ ᱮᱠᱪᱩᱭᱮᱞᱤ ᱦᱟᱱᱛᱮ ᱤᱭᱟᱹ ᱱᱟᱜ ᱯᱟᱨᱚᱢ ᱟᱠᱟᱱᱟ, ᱦᱟᱱᱟ ᱯᱩᱨᱱᱟᱯᱟᱱᱤ ᱥᱤᱵᱚᱴᱚᱞᱟ ᱥᱟᱶᱛᱮ ᱦᱟᱹᱛᱤ ᱥᱤᱠᱲᱤ᱾ ᱛᱚᱵᱮ ᱫᱮᱞᱟ ᱵᱚ ᱚᱱᱟ ᱟᱦᱟᱨ ᱠᱚ ᱱᱟᱜ ᱤᱧ ᱫᱮᱠᱷᱟᱣ ᱧᱚᱜ ᱟᱵᱚᱱᱟ᱾ ᱟᱨ ᱱᱚᱜᱼᱚᱭ ᱱᱟᱜ ᱡᱟᱦᱟᱸ ᱵᱚ ᱧᱮᱞᱮᱜᱼᱟ, ᱫᱟᱜ ᱱᱟᱜ ᱪᱮᱲᱮᱢ ᱪᱮᱲᱮᱢ ᱯᱮᱨᱮᱡ ᱟᱠᱟᱱᱟ ᱛᱟᱵᱚᱱ ᱱᱚᱣᱟ ᱟᱦᱟᱨ ᱨᱮ᱾ ᱱᱚᱣᱟ ᱟᱦᱟᱨ ᱜᱮ ᱱᱟᱜ ᱞᱮ ᱯᱷᱩᱲ ᱟᱸᱡᱮᱫ ᱠᱟᱛᱮᱫ ᱦᱟᱹᱠᱩ ᱞᱮ ᱥᱟᱵ ᱠᱚᱣᱟ᱾ ᱛᱚᱵᱮ ᱫᱮᱞᱟ ᱵᱚᱱ ᱦᱟᱱᱟ ᱢᱟᱲᱟᱝ ᱥᱮᱫ ᱟᱨᱦᱚᱸᱧ ᱫᱮᱠᱷᱟᱣ ᱤᱫᱤᱭᱟᱵᱚᱱᱟ᱾ ᱟᱨ ᱱᱚᱣᱟ ᱟᱦᱟᱨ ᱫᱚ ᱱᱟᱜ ᱟᱹᱰᱤ ᱢᱟᱨᱟᱝᱟ᱾ ᱟᱨ ᱱᱚᱰᱮ ᱜᱮ ᱱᱟᱜ ᱡᱟᱣ ᱥᱮᱨᱢᱟ ᱠᱷᱚᱱ ᱱᱚᱣᱟ ᱵᱟᱹᱣᱰᱤ ᱨᱮᱫᱚ ᱱᱟᱜ ᱦᱟᱹᱠᱩ ᱞᱮ ᱥᱟᱵ ᱠᱚᱣᱟ᱾ ᱫᱮᱞᱟ ᱵᱚ ᱛᱚᱵᱮ ᱱᱚᱣᱟ ᱵᱞᱚᱜ ᱵᱷᱤᱰᱤᱭᱳ ᱦᱟᱱᱛᱮ ᱢᱟᱲᱟᱝ ᱥᱮᱫ ᱵᱚᱱ ᱧᱮᱞ ᱤᱫᱤᱭᱟ᱾ ᱛᱚ ᱦᱟᱹᱠᱩ ᱢᱟ ᱱᱟᱜ ᱵᱟᱵᱚ ᱴᱷᱤᱠᱟᱹ ᱟᱠᱟᱫ ᱠᱚᱣᱟ ᱛᱤᱱᱟᱹᱜ ᱠᱚ ᱢᱟᱨᱟᱝ ᱠᱟᱱᱟ᱾ ᱛᱚᱵᱮ ᱫᱤᱱ ᱠᱟᱞᱚᱢ ᱦᱚᱞ ᱠᱟᱞᱚᱢ ᱠᱚᱨᱮᱱᱟᱜ ᱦᱮᱱᱟᱜ ᱠᱚᱣᱟ, ᱚᱸᱰᱮ ᱠᱷᱚᱱᱟᱜ ᱴᱷᱤᱠᱟᱹᱜ ᱠᱟᱱᱟ ᱦᱟᱹᱠᱩ ᱫᱚ ᱱᱟᱜ ᱠᱤᱪᱷᱤ ᱫᱚ ᱤᱱᱠᱟᱹ ᱫᱚᱠᱚ ᱢᱟᱨᱟᱝ ᱠᱟᱱᱟ᱾ ᱟᱨ ᱚᱱᱮ ᱟᱦᱟᱨ ᱟᱲᱮ ᱨᱮ ᱡᱟᱦᱟᱱᱟᱜ ᱵᱚ ᱧᱮᱞᱮᱫᱼᱟ, JCB ᱜᱟᱹᱰᱤ ᱪᱟᱹᱞᱩ ᱟᱠᱟᱱᱟ, ᱚᱸᱰᱮ ᱜᱮ ᱱᱟᱜ ᱯᱷᱩᱲ ᱞᱟᱹᱜᱤᱫ ᱵᱚ ᱢᱮᱱ ᱦᱚᱪᱚᱭᱮᱫᱼᱟ᱾ ᱟᱨ ᱚᱸᱰᱮ ᱜᱮ ᱱᱟᱜ ᱯᱷᱩᱲ ᱠᱟᱛᱮᱫ ᱛᱟᱨᱯᱚᱨᱮ ᱚᱱᱟ ᱢᱟᱲᱟᱝ ᱥᱮᱫ ᱨᱮᱱᱟᱜ ᱴᱟᱹᱴᱤ ᱡᱟᱦᱟᱸ ᱪᱮ ᱡᱟᱹᱞᱤ ᱱᱟᱜ ᱵᱚ ᱞᱟᱜᱟᱣᱟ, ᱦᱟᱹᱠᱩ ᱟᱞᱚ ᱠᱚ ᱯᱟᱨᱚᱢ ᱫᱟᱲᱮᱭᱟᱜ ᱢᱟ ᱠᱷᱟᱹᱛᱤᱨ᱾ ᱱᱚᱣᱟ ᱫᱚ ᱱᱟᱜ ᱛᱟᱵᱚᱱ ᱵᱚᱱ ᱟᱦᱟᱨ ᱟᱲᱮ ᱠᱟᱱᱟ᱾ ᱟᱫᱚ ᱱᱚᱜᱼᱚ ᱱᱚᱝᱠᱟ ᱟᱹᱰᱤ ᱞᱟᱴᱟ ᱜᱮᱭᱟ ᱱᱟᱜ, ᱱᱚᱣᱟ ᱞᱟᱴᱟ ᱛᱮᱜᱮ ᱱᱟᱜ ᱯᱟᱨᱚᱢ ᱯᱟᱲᱟᱜᱼᱟ᱾ ᱫᱮᱞᱟ ᱛᱚᱵᱮ ᱟᱵᱚ ᱦᱚᱸᱵᱚ ᱥᱮᱱ ᱞᱮᱱ ᱜᱮ᱾ ᱯᱩᱨᱟᱹᱯᱩᱨᱤ ᱵᱚ ᱥᱮᱴᱮᱨ ᱩᱛᱟᱹᱨ ᱟᱠᱟᱱᱟ ᱱᱚᱣᱟ ᱟᱦᱟᱨ ᱟᱲᱮ, ᱡᱟᱦᱟᱸ ᱪᱮ JCB ᱜᱟᱹᱰᱤ ᱞᱟᱜᱟᱣ ᱟᱠᱟᱱᱟ ᱱᱟᱜ ᱛᱟᱵᱚ᱾ ᱛᱚᱵᱮ ᱫᱮᱞᱟ ᱵᱚ ᱱᱚᱣᱟ ᱟᱦᱟᱨ ᱟᱲᱮ ᱨᱮ ᱛᱤᱱᱟᱹᱜ ᱥᱟᱸᱜᱮ ᱠᱚ ᱦᱮᱡ ᱟᱠᱟᱱᱟ ᱱᱟᱜ ᱟᱵᱚᱨᱤᱱ ᱟᱹᱛᱩ ᱦᱚᱲ ᱠᱚ, ᱡᱟᱦᱟᱸ ᱪᱮ ᱦᱟᱹᱠᱩ ᱱᱟᱜ ᱛᱮᱦᱮᱧ ᱯᱷᱩᱲ ᱠᱚᱣᱟ ᱚᱱᱟ ᱜᱚᱜᱚᱡ ᱞᱟᱹᱜᱤᱫ ᱛᱮ᱾ ᱟᱨ ᱱᱚᱛᱮ ᱨᱮᱦᱚᱸ ᱱᱟᱜ ᱡᱟᱦᱟᱸ ᱵᱚᱱ ᱧᱮᱞ ᱫᱟᱲᱮᱭᱟᱠᱚ ᱠᱟᱱᱟ, ᱱᱩᱠᱩ ᱵᱟᱹᱵᱩ ᱠᱚᱲᱟ ᱠᱚ ᱱᱟᱜ, ᱩᱱᱠᱩ ᱠᱚ ᱦᱮᱡ ᱟᱠᱟᱱᱟ ᱱᱟᱜ ᱛᱚᱵᱮ ᱱᱚᱰᱮ ᱦᱟᱹᱠᱩ ᱜᱚᱡ ᱜᱮ ᱱᱟᱜ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ JCB ᱜᱟᱹᱰᱤ ᱜᱮ ᱱᱟᱜ, ᱱᱚᱣᱟ ᱜᱟᱹᱰᱤ ᱛᱮᱜᱮ ᱱᱟᱜ ᱱᱚᱰᱮ ᱱᱚᱣᱟ ᱯᱷᱩᱲ ᱦᱚᱪᱚᱭᱮᱫᱼᱟ ᱵᱚ᱾ ᱟᱦᱟᱨ ᱫᱟᱜ ᱢᱟ ᱛᱟᱵᱚᱱ ᱱᱟᱜ ᱟᱹᱰᱤ ᱰᱷᱮᱨ ᱜᱮ ᱦᱮᱱᱟᱜᱼᱟ, ᱰᱟᱸᱰᱟ ᱦᱟᱛᱞᱟᱜ ᱛᱮ ᱦᱮᱱᱟᱜᱼᱟ᱾ ᱟᱨ ᱟᱦᱟᱨ ᱠᱷᱚᱱᱟᱜ ᱱᱚᱜᱼᱚᱭ ᱤᱧ ᱫᱮᱠᱷᱟᱣ ᱟᱵᱚᱱ ᱠᱟᱱᱟ ᱛᱤᱱᱟᱹᱜ ᱢᱟᱨᱟᱝ ᱟᱦᱟᱨ ᱠᱟᱱᱟ᱾ ᱛᱚᱵᱮ ᱦᱟᱹᱠᱩ ᱛᱤᱱᱟᱹᱜ ᱦᱮᱱᱟᱜ ᱠᱚᱣᱟ ᱚᱱᱟ ᱢᱟ ᱱᱟᱜ ᱵᱟᱵᱚ ᱞᱟᱹᱭ ᱫᱟᱲᱮᱭᱟᱜᱼᱟ᱾ ᱛᱚ ᱯᱷᱩᱞ ᱞᱮ ᱮᱱᱟᱝ ᱱᱟᱜ ᱟᱸᱡᱮᱫ ᱠᱟᱛᱮ ᱮᱱᱟᱝ ᱴᱷᱤᱠᱟᱹᱜᱼᱟ᱾ ᱛᱚᱵᱮ ᱫᱮᱞᱟ ᱚᱱᱟ JCB ᱛᱮᱱᱟᱜ ᱜᱮᱞᱮᱡ ᱰᱷᱚᱰᱟᱭᱮᱫᱼᱟᱭ᱾ ᱚᱱᱟ ᱠᱤᱪᱷᱩᱧ ᱫᱮᱠᱷᱟᱣ ᱟᱵᱚᱱ ᱠᱟᱱᱟ᱾ ᱟᱹᱰᱤᱜᱟᱱ ᱱᱟᱜ ᱮ ᱞᱟ ᱦᱩᱭ ᱤᱫᱤ ᱜᱚᱫ ᱟᱠᱟᱫ ᱛᱟᱵᱚᱱᱟ᱾ ᱟᱨ ᱠᱤᱪᱷᱤ ᱜᱷᱟᱹᱲᱤᱡ ᱠᱷᱟᱱ ᱜᱮ, ᱟᱨ 1 ᱜᱷᱚᱱᱴᱟ ᱜᱟᱱ ᱯᱚᱨᱮ ᱠᱷᱟᱱ ᱜᱮ ᱱᱟᱜ ᱞᱟ ᱦᱩᱭᱟ᱾ ᱵᱚᱭᱦᱟ ᱠᱚ, JCB ᱫᱚ ᱱᱟᱜ ᱚᱱᱟ ᱡᱟᱦᱟᱸ ᱟᱦᱟᱨ, ᱚᱱᱟ ᱡᱟᱦᱟᱱᱟᱜ ᱰᱨᱮᱱ ᱰᱷᱚᱰᱟ ᱦᱚᱪᱚ ᱠᱮᱫᱟ, ᱚᱱᱟ ᱫᱚ ᱞᱟ ᱦᱩᱭ ᱠᱟᱛᱮᱫ ᱚᱱᱟ ᱫᱚ ᱱᱟᱜ ᱩᱴᱷᱟᱹᱣ ᱜᱚᱫ ᱮᱱᱟ᱾ ᱛᱚᱵᱮ ᱫᱮᱞᱟ ᱵᱚᱱ ᱱᱤᱛᱚᱜ ᱫᱚ ᱚᱱᱟ ᱱᱟᱜ ᱫᱟᱜ ᱯᱷᱩᱞ ᱞᱟᱹᱜᱤᱫ ᱵᱚ ᱟᱦᱟᱨ ᱨᱮᱭᱟᱜ, ᱛᱚ ᱚᱱᱟ ᱱᱟᱜ ᱤᱧ ᱫᱮᱠᱷᱟᱣ ᱟᱵᱚᱱ ᱠᱟᱱᱟ᱾ ᱵᱟᱫᱷᱟ ᱫᱚ ᱵᱟᱫᱷᱟ ᱵᱤᱱ ᱛᱟᱦᱮᱸᱫ᱾ ᱵᱟᱝᱟ, ᱛᱟᱦᱮᱱ ᱚᱱᱛᱮ ᱦᱚᱸ, ᱩᱱᱤ ᱡᱚᱛᱚᱭ ᱦᱤᱡᱩᱜᱼᱟ ᱱᱟᱦᱟᱜ᱾ ᱟᱨ ᱚᱱᱟ ᱡᱟᱦᱟᱱᱟᱜ ᱠᱷᱩᱪᱤ ᱠᱚᱵᱚ ᱧᱮᱞᱮᱜᱼᱟ, ᱚᱱᱠᱟ ᱛᱮᱫᱚ ᱱᱟᱜ ᱡᱚᱛᱚ ᱡᱟᱹᱞᱤ ᱱᱟᱜ ᱵᱚ ᱞᱟᱜᱟᱣ ᱟᱠᱟᱫᱼᱟ, ᱦᱟᱹᱠᱩ ᱟᱞᱚ ᱠᱚ ᱯᱟᱨᱚᱢᱚᱜ ᱢᱟ ᱠᱷᱟᱹᱛᱤᱨ᱾ ᱟᱨ ᱵᱟᱹᱣᱰᱤ ᱞᱟᱹᱜᱤᱫ ᱜᱮᱵᱚ ᱢᱮᱱᱮᱜᱼᱟ ᱱᱟᱜ᱾ ᱛᱚ ᱪᱮᱫ ᱪᱤᱠᱟᱹᱜ ᱠᱟᱱᱟ, ᱱᱚᱣᱟ ᱡᱩᱫᱤ ᱴᱟᱴᱠᱟ ᱜᱮ ᱢᱟᱨᱟᱝ ᱚᱠᱚᱡ ᱯᱷᱩᱲᱩᱜᱼᱟ, ᱮᱱᱠᱷᱟᱱ ᱱᱟᱜ ᱫᱚᱨᱠᱟᱨ ᱯᱟᱲᱟᱜᱼᱟ ᱮᱰᱵᱷᱟᱱᱥ ᱜᱮ ᱱᱟᱜ ᱫᱟᱜ ᱦᱚᱸ ᱟᱸᱡᱮᱫ ᱫᱟᱲᱮᱭᱟᱜᱼᱟ᱾ ᱵᱚᱭᱦᱟ ᱠᱚ, ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱛᱚ ᱢᱟ ᱢᱩᱪᱟᱹᱫ ᱨᱮ ᱥᱟᱱᱟᱢ ᱠᱚ ᱡᱚᱦᱟᱨ᱾